काहे नहीं आएगा? मैं प्यार नहीं करती है। नहीं करते हैं। हाँ, चला जाती है तो रोन दे, तुम चला जाती है तो रोन दे। मैं हम लोग बिना नहीं रह सकते हैं। तुम मेरे को जाने दिलाई और मेरे को प्यार करते हैं तली और मैं तुम चला जाएगी। तो मेरे को भी ले जाओ ना, मेरे को भी ले जाओ। ᱚ, ᱢᱟ᱾ मम्मी, तुम भी मेरे को ले जाओ, प्लीज। मम्मी। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱟᱞᱮ ᱫᱚ ᱢᱚᱡᱽ ᱫᱚ ᱵᱟᱹᱱᱩᱜ ᱞᱮᱭᱟ, ᱵᱤᱴᱤ ᱨᱩᱣᱟᱹᱜ ᱠᱟᱱ ᱛᱤᱧᱟᱹ, ᱚᱸᱰᱮᱧ ᱥᱟᱯᱲᱟᱣ ᱮᱫᱮ ᱠᱟᱱᱟ ᱰᱟᱠᱛᱚᱨ ᱴᱷᱮᱡ ᱞᱮ ᱪᱟᱞᱟᱜ ᱞᱟᱹᱜᱤᱫ᱾ ᱟᱨ ᱠᱤᱪᱨᱤᱡ ᱤᱧ ᱦᱚᱨᱚᱜ ᱟᱭ ᱠᱟᱱᱟ, ᱟᱫᱚᱭ ᱨᱟᱜ ᱮᱫᱟ᱾ ᱟᱫᱚᱭ ᱨᱟᱜ ᱮᱫ ᱠᱟᱱ ᱨᱮᱦᱚᱸ ᱪᱮᱫ ᱤᱧ ᱢᱮᱱᱟ, ᱛᱮ ᱠᱤᱪᱨᱤᱡ ᱢᱟ ᱦᱚᱨᱚᱜ ᱟᱭ ᱜᱮ ᱦᱩᱭᱩᱜ ᱛᱤᱧᱟᱹ᱾ ᱚᱸᱰᱮ ᱥᱩᱱᱩᱢ ᱠᱚᱧ ᱚᱡᱚᱜ ᱟᱭ ᱠᱟᱱᱟ᱾ ᱟᱨ ᱵᱟᱹᱵᱩ ᱦᱚᱸ ᱠᱷᱟᱹᱴᱮ ᱨᱟᱜ ᱮᱫ ᱠᱟᱱᱟ ᱜᱟᱛᱮ ᱠᱚ, ᱰᱟᱠᱛᱚᱨ ᱴᱷᱮᱡ ᱞᱮ ᱪᱟᱞᱟᱜ ᱞᱟᱹᱜᱤᱫ᱾ ᱟᱨ ᱵᱚᱦᱚᱜ ᱟᱹᱰᱤ ᱠᱟᱡᱟᱠ ᱫᱷᱤᱯᱟᱹᱜ ᱠᱟᱱ ᱛᱟᱭᱟ, ᱦᱚᱞᱟ ᱠᱷᱚᱡ 2 ᱫᱤᱱᱮ ᱦᱩᱭᱱᱟ᱾ ᱟᱫᱚ ᱤᱧ ᱢᱮᱱᱫᱟ ᱯᱟᱥᱮᱡ ᱢᱟᱸᱫᱟ ᱛᱮ ᱫᱷᱤᱯᱟᱹᱜ ᱠᱟᱱᱟ, ᱚᱱᱟ ᱯᱮᱨᱟᱥᱤᱴᱟᱢᱚᱞ ᱥᱤᱨᱟᱯ ᱦᱮᱱᱟᱜ, ᱚᱱᱟᱧ ᱧᱩᱣᱟᱭ ᱠᱟᱱᱟ ᱟᱨ ᱪᱷᱩᱴᱟᱹᱜ ᱠᱟᱱ ᱛᱟᱭᱟ, ᱟᱨᱦᱚᱸ ᱚᱱᱠᱟ ᱜᱮ ᱞᱚᱞᱚᱜ ᱠᱟᱱᱟᱭ᱾ ᱟᱫᱚ ᱚᱱᱟᱛᱮ ᱰᱟᱠᱛᱚᱨ ᱴᱷᱮᱡ ᱞᱮ ᱪᱟᱞᱟᱜ ᱞᱟᱹᱜᱤᱫ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱦᱟ ᱥᱮᱫ ᱧᱮᱞ ᱯᱮ᱾ ᱟᱨ ᱛᱮᱦᱮᱧᱟᱜ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ ᱵᱞᱚᱜᱥ ᱵᱷᱤᱰᱤᱭᱳ ᱨᱮ ᱵᱟᱯᱮ ᱥᱟᱵᱥᱠᱨᱟᱭᱤᱵ ᱠᱟᱜ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱱᱤᱛᱚᱜ ᱟᱞᱮ ᱦᱚᱥᱯᱤᱴᱟᱞ ᱞᱮ ᱪᱟᱞᱟᱜ ᱞᱟᱹᱜᱤᱫ ᱛᱮ ᱵᱤᱴᱤᱧ ᱥᱟᱯᱲᱟᱣ ᱮᱫᱮ ᱠᱟᱱᱟ ᱜᱟᱛᱮ ᱠᱚ᱾ ᱟᱨ ᱧᱮᱞᱮ ᱯᱮ ᱛᱤᱱᱟᱹᱜ ᱫᱟᱭᱟᱭ ᱨᱟᱜ ᱮᱫᱟ, ᱜᱩᱸᱜᱩᱫ ᱮᱫᱮ ᱠᱟᱹᱱᱟᱹᱧ, ᱦᱚᱵᱚᱨ ᱮᱫᱮ ᱠᱟᱹᱱᱟᱹᱧ, ᱟᱨ ᱠᱤᱪᱨᱤᱡ ᱠᱚᱧ ᱦᱚᱨᱚᱜ ᱟᱭᱟ ᱟᱨ ᱞᱮ ᱪᱟᱞᱟᱜᱼᱟ᱾ ᱟᱨ ᱱᱚᱣᱟ ᱵᱷᱤᱰᱤᱭᱳ ᱫᱚ ᱞᱟᱦᱟ ᱨᱮᱱᱟᱜ ᱥᱩᱴᱟᱜ ᱠᱟᱱᱟ ᱜᱟᱛᱮ ᱠᱚ, ᱛᱚ ᱚᱱᱠᱟ ᱜᱮ ᱮᱰᱤᱴ ᱨᱮᱭᱟᱜ ᱥᱚᱢᱚᱭ ᱵᱟᱹᱧ ᱧᱟᱢ ᱫᱟᱲᱮᱭᱟᱜ ᱠᱟᱱᱛᱮ ᱛᱟᱭᱱᱚᱢ ᱧᱚᱜ ᱛᱮᱧ ᱟᱯᱞᱳᱰ ᱮᱫ ᱠᱟᱱᱟ ᱜᱟᱛᱮ ᱠᱚ᱾ ᱪᱚᱞᱚ ᱛᱚᱵᱮ ᱱᱤᱛᱚᱜ ᱢᱚᱸᱰᱷᱟᱭᱮᱱᱟᱞᱮ ᱦᱚᱥᱯᱤᱴᱟᱞ ᱛᱮ, ᱥᱟᱹᱛ ᱠᱮᱫ ᱠᱤᱱᱟᱹᱧ᱾ ᱩᱰᱩᱠ ᱱᱟᱞᱮ ᱱᱤᱛᱚᱜ ᱫᱚ ᱦᱚᱥᱯᱤᱴᱟᱞ ᱞᱮ ᱪᱟᱞᱟᱜ ᱠᱟᱱᱟ᱾ ᱟᱨ ᱵᱟᱹᱵᱩ ᱫᱚᱧ ᱢᱮᱱᱮᱫ ᱠᱟᱱ ᱛᱟᱦᱮᱱᱟ ᱚᱱᱟ ᱵᱟᱜᱟᱞ ᱨᱮ ᱢᱤᱫᱴᱮᱡ ᱠᱩᱲᱤ ᱛᱟᱦᱮᱱ ᱠᱟᱱᱟ, ᱩᱱᱤ ᱴᱷᱮᱱ ᱤᱧ ᱫᱚᱦᱚ ᱦᱚᱴᱚ ᱠᱟᱭᱟ᱾ ᱛᱚ ᱵᱟᱱᱟᱨ ᱜᱤᱫᱽᱨᱟᱹ ᱛᱮᱞᱤᱧ ᱤᱫᱤ ᱠᱤᱱᱟ ᱡᱷᱟᱢᱟᱭ ᱪᱩᱠᱟᱹᱭ᱾ ᱛᱚ ᱩᱱᱤ ᱠᱩᱲᱤ ᱫᱚ ᱛᱤ ᱨᱮᱪᱚᱭ ᱪᱟᱞᱟᱣ ᱱᱟ, ᱵᱟᱹᱱᱩᱭᱟ᱾ ᱟᱨ ᱮᱱᱟᱱ ᱥᱮᱛᱟᱜ ᱫᱚ ᱦᱚᱦᱚ ᱵᱮᱨᱮᱫ ᱠᱮᱫᱮᱭᱟᱹᱧ ᱟᱨᱤᱧ ᱢᱮᱛᱟᱭ ᱠᱟᱱᱟ, "ᱢᱟ ᱢᱤᱫ ᱜᱷᱟᱹᱲᱤ ᱦᱮᱣ ᱦᱟᱛᱟᱲ ᱛᱤᱧ ᱢᱮ ᱜᱤᱫᱽᱨᱟᱹ, ᱛᱷᱟᱹᱨᱤ ᱵᱟᱹᱴᱤ ᱵᱟᱹᱧ ᱥᱟᱯᱷᱟ ᱟᱠᱟᱫ ᱟᱨ ᱦᱚᱥᱯᱤᱴᱟᱞ ᱦᱟᱸᱜ ᱞᱮ ᱪᱟᱞᱟᱜᱼᱟ, ᱵᱟᱹᱵᱩ ᱦᱟᱸᱜ ᱟᱢ ᱴᱷᱮᱱ ᱤᱧ ᱵᱟᱹᱜᱤ ᱦᱚᱴᱚᱭᱟ᱾" ᱟᱫᱚ ᱱᱤᱛᱚᱜ ᱫᱚ ᱪᱟᱞᱟᱜ ᱠᱟᱱᱟᱞᱮ ᱦᱚᱥᱯᱤᱴᱟᱞ ᱛᱮ᱾ ᱱᱚᱜᱼᱚᱭ ᱱᱚᱰᱮ ᱵᱟᱹᱵᱩ, ᱱᱚᱜᱼᱚᱭ ᱟᱞᱮ᱾ इधर आओ, मेरा कपड़ा पकड़ो। ᱟᱨ ᱟᱞᱮ ᱢᱚᱛᱚ᱾ ᱴᱳᱴᱳ ᱨᱮᱞᱮ ᱫᱮᱡ ᱮᱱᱟ, ᱦᱟᱸᱰᱮ ᱟᱥᱟᱱᱵᱟᱲᱤ ᱞᱮ ᱪᱟᱞᱟᱜ ᱠᱟᱱᱟ᱾ ᱱᱚᱜᱼᱚᱭ ᱱᱚᱰᱮ ᱜᱤᱫᱽᱨᱟᱹ ᱟᱨ ᱟᱞᱮ ᱢᱚᱛᱚᱡ ᱜᱮᱭᱟᱞᱮ, ᱛᱮᱦᱮᱧ ᱟᱞᱮ ᱴᱳᱴᱳ ᱨᱮ ᱤᱫᱤᱭᱮᱫᱮ ᱠᱟᱹᱱᱟᱹᱧ᱾ ᱢᱚᱡᱽ ᱜᱮᱭ ᱛᱟᱦᱮᱸ ᱠᱟᱱᱟ, ᱪᱤᱠᱟᱹᱭᱮᱱᱟᱭ ᱵᱚᱞᱮ, ᱦᱚᱞᱟ ᱫᱤᱱ ᱢᱟ ᱵᱟᱹᱧ ᱟᱹᱜᱩ ᱠᱮᱭᱟ, ᱟᱫᱚ ᱵᱟᱝ ᱪᱟᱵᱟᱜ ᱠᱟᱱ ᱛᱟᱭᱟ, ᱦᱤᱠ ᱦᱚᱸ ᱵᱟᱝ ᱪᱟᱵᱟᱜ ᱠᱟᱱ ᱛᱟᱭᱟ᱾ ᱛᱚ ᱱᱚᱰᱮ ᱞᱮ ᱦᱮᱡ ᱮᱱᱟ ᱟᱨ ᱧᱩᱛᱩᱢ ᱞᱮ ᱚᱞ ᱦᱚᱪᱚ ᱠᱮᱫᱟ, ᱱᱚᱢᱵᱚᱨ ᱞᱮ ᱞᱟᱜᱟᱣ ᱠᱮᱫᱟ᱾ ᱟᱨ ᱛᱤᱱᱟᱹᱜ ᱱᱚᱢᱵᱚᱨ ᱞᱟᱜᱟᱣ ᱠᱟᱱ ᱛᱟᱞᱮᱭᱟ ᱱᱟᱦᱟᱜ ᱵᱟᱭ ᱞᱟᱹᱭ ᱠᱟᱜ ᱞᱮᱭᱟ᱾ ᱟᱫᱚ ᱜᱟᱛᱮ ᱠᱚ, ᱵᱤᱴᱤᱭᱟᱜ ᱢᱟᱭᱟᱢ ᱡᱟᱸᱪ ᱦᱩᱭᱱᱟ ᱟᱨ ᱤᱭᱩᱨᱤᱱ ᱡᱟᱸᱪ ᱞᱟᱹᱜᱤᱫ ᱱᱚᱣᱟ ᱠᱚ ᱮᱢ ᱠᱟᱱᱟ᱾ ᱵᱩᱠᱷᱟᱨ ᱟᱹᱰᱤ ᱡᱟᱫᱟ ᱠᱟᱱ ᱛᱟᱭᱟ, 108 ᱵᱩᱠᱷᱟᱨ ᱠᱟᱱ ᱛᱟᱭᱟ ᱜᱟᱛᱮ ᱠᱚ, ᱛᱚ ᱟᱹᱰᱤ ᱡᱟᱫᱟ ᱜᱮᱭᱟ᱾ ᱟᱫᱚ ᱟᱹᱰᱤ ᱵᱤᱴᱤ ᱨᱟᱜ ᱫᱟ᱾ ᱛᱚ ᱜᱟᱛᱮ ᱠᱚ, ᱨᱤᱯᱳᱨᱴ ᱫᱚ ᱧᱟᱢ ᱮᱱᱟ, ᱟᱫᱚ ᱱᱤᱛᱚᱜ ᱰᱚᱠᱴᱚᱨ ᱵᱟᱭ ᱫᱩᱲᱩᱵ ᱠᱟᱱᱟ᱾ ᱟᱨ ᱰᱚᱠᱴᱚᱨᱮ ᱫᱩᱲᱩᱵ ᱞᱮᱱᱠᱷᱟᱱ ᱱᱟᱦᱟᱜ ᱪᱮᱫ ᱩᱰᱩᱠᱚᱜ ᱠᱟᱱ ᱛᱟᱭᱟ ᱢᱮᱱᱟᱭᱟ᱾ ᱟᱨ ᱵᱤᱴᱤ, ᱟᱨ ᱵᱩᱠᱷᱟᱨ ᱟᱹᱰᱤ ᱡᱟᱫᱟ ᱛᱟᱦᱮᱸ ᱠᱟᱱ ᱛᱟᱭᱟ, 100 ᱠᱷᱚᱱ ᱡᱟᱹᱥᱛᱤ ᱛᱟᱦᱮᱸ ᱠᱟᱱ ᱛᱟᱭᱟ᱾ ᱛᱤᱱᱟᱹᱜ ᱪᱚ ᱮᱱᱟᱱᱮ ᱨᱚᱲ ᱠᱮᱫ, ᱵᱟᱝ ᱫᱚ 101 ᱚᱱᱠᱟᱭ ᱨᱚᱲ ᱠᱮᱫ, ᱵᱟᱝ ᱫᱚ 101, ᱵᱟᱹᱧ ᱵᱩᱡᱷᱟᱹᱣ ᱞᱮᱫᱟ ᱵᱚᱞᱮ, ᱮᱱᱦᱚᱸ ᱢᱮᱱᱠᱷᱟᱱ 100 ᱠᱷᱚᱱ ᱫᱚ ᱯᱟᱨ ᱜᱮ ᱛᱟᱦᱮᱸ ᱠᱟᱱ ᱛᱟᱭᱟ᱾ ᱟᱨ ᱛᱚ ᱜᱟᱛᱮ ᱠᱚ, ᱦᱚᱥᱯᱤᱴᱟᱞ ᱠᱷᱚᱱ ᱞᱮ ᱦᱮᱡ ᱮᱱᱟ ᱱᱤᱛᱚᱜ ᱜᱮ᱾ ᱟᱨ ᱦᱮᱡ ᱡᱤᱨᱟᱹᱣ ᱠᱟᱛᱮ ᱤᱧ ᱞᱟᱸᱜᱟ ᱪᱟᱵᱟᱣ ᱟᱠᱟᱱ ᱛᱟᱦᱮᱱᱟ, ᱦᱮᱣ ᱦᱮᱣ ᱛᱚ ᱛᱤ ᱠᱚ ᱜᱚᱡ ᱪᱟᱵᱟᱣ ᱟᱠᱟᱱ ᱛᱤᱧᱟ᱾ ᱟᱫᱚ ᱫᱟᱠᱟ ᱢᱟ ᱵᱟᱹᱧ ᱫᱟᱠᱟᱣ ᱟᱠᱟᱫ, ᱱᱤᱛᱚᱜ ᱢᱟ ᱟᱭᱢᱟ ᱥᱚᱢᱚᱭ ᱦᱩᱭᱱᱟ, ᱦᱟᱱᱮ 3 ᱵᱟᱡᱮ ᱠᱟᱱᱟ ᱜᱟᱛᱮ ᱠᱚ, ᱟᱨ ᱪᱮᱫ ᱥᱮᱛᱟᱜ ᱠᱷᱚᱱ ᱪᱮᱫ ᱦᱚᱸ ᱵᱟᱹᱧ ᱡᱚᱢ ᱠᱟᱜ, ᱮᱠ ᱰᱩᱝ ᱵᱟᱹᱧ ᱡᱚᱢ ᱠᱟᱜ᱾ ᱥᱩᱡᱤᱧ ᱤᱥᱤᱱ ᱠᱮᱫᱟ ᱥᱮᱛᱟᱜ ᱨᱮ, ᱟᱨ ᱚᱱᱟ ᱵᱟᱹᱵᱩᱧ ᱤᱥᱤᱱ ᱟᱫᱮᱭᱟ ᱢᱮᱱᱛᱮ, ᱵᱟᱹᱵᱩᱭ ᱡᱚᱢᱟ ᱢᱮᱱᱛᱮ ᱵᱟᱭ ᱡᱚᱢ ᱫᱟ, ᱩᱱᱤ ᱫᱚ ᱨᱟᱜ ᱞᱟᱸᱜᱟᱣ ᱟᱠᱟᱱ ᱛᱟᱦᱮᱱᱟ, ᱵᱚᱞᱮ ᱵᱟᱹᱞᱤᱧ ᱤᱫᱤᱭᱟ ᱚᱱᱟ ᱢᱮᱱᱛᱮ ᱠᱟᱡᱟᱠ ᱮ ᱨᱟᱜ ᱫᱟ, ᱵᱟᱵᱮᱱ ᱤᱫᱤᱧᱟ, ᱵᱟᱵᱮᱱ ᱤᱫᱤᱧᱟ, ᱦᱟᱢᱠᱳ ᱵᱷᱤ ᱞᱮ ᱡᱟᱣ, ᱚᱱᱟ ᱤᱭᱟᱹᱛᱮ᱾ ᱟᱨ ᱵᱤᱴᱤ ᱛᱷᱤᱨ ᱦᱚᱸ ᱵᱟᱭ ᱛᱷᱤᱨᱚᱜ ᱠᱟᱱᱟ, ᱟᱹᱰᱤ ᱢᱩᱥᱠᱤᱞ ᱛᱮᱧ ᱠᱤᱪᱨᱤᱡ ᱠᱚᱧ ᱦᱚᱨᱚᱜ ᱟᱠᱟᱫᱟ ᱟᱨ ᱟᱡ ᱦᱚᱸ ᱠᱤᱪᱨᱤᱡ ᱠᱚᱧ ᱦᱚᱨᱚᱜ ᱟᱠᱟᱫᱮᱭᱟ᱾ ᱟᱫᱚ ᱜᱟᱛᱮ ᱠᱚ ᱫᱚ ᱦᱮᱡ ᱠᱟᱛᱮ ᱦᱚᱸᱜᱼᱚᱭ ᱥᱟᱢᱳᱥᱟ ᱞᱮ ᱟᱹᱜᱩ ᱠᱮᱫᱟ, ᱚᱱᱟ ᱫᱚ ᱪᱟᱹᱴᱱᱤ ᱠᱟᱱᱟ᱾ ᱟᱨ ᱦᱚᱸᱜᱼᱚᱭ ᱥᱟᱢᱳᱥᱟ ᱠᱚᱧ ᱟᱹᱜᱩ ᱛᱚᱨᱟ ᱠᱮᱫᱟ, ᱨᱮᱸᱜᱮᱡ ᱠᱟᱫᱤᱧ ᱛᱟᱦᱮᱱᱟ᱾ ᱯᱮᱭᱟ ᱥᱟᱢᱳᱥᱟᱧ ᱦᱟᱛᱟᱣ ᱠᱮᱫᱟ ᱦᱚᱸᱜᱼᱚᱭ ᱱᱚᱸᱰᱮ, ᱟᱨ ᱦᱚᱸᱜᱼᱚᱭ ᱢᱤᱫᱴᱮᱡ ᱫᱚᱭ ᱡᱚᱢ ᱫᱟ, ᱪᱮᱫ ᱞᱮᱠᱟᱧ ᱫᱚᱦᱚ ᱠᱟᱜᱼᱟ᱾ ᱟᱨ ᱚᱸᱰᱮ ᱵᱤᱴᱤ ᱫᱚᱭ ᱫᱩᱲᱩᱵ ᱠᱟᱱᱟ, ᱱᱚᱜᱼᱚᱭ ᱦᱮᱣ ᱞᱟᱸᱜᱟ ᱪᱟᱵᱟᱭᱮᱱᱟᱹᱧ, ᱵᱟᱭ ᱫᱩᱲᱩᱵ ᱠᱟᱱᱟ, ᱫᱩᱲᱩᱵ ᱫᱚ ᱤᱱᱠᱟ ᱛᱮᱜᱮᱧ ᱫᱩᱲᱩᱵ ᱠᱮᱫᱮᱭᱟ ᱜᱟᱛᱮ ᱠᱚ᱾ ᱟᱨ ᱨᱮᱸᱜᱮᱡ ᱠᱟᱫᱤᱧᱟ, ᱟᱫᱚ ᱱᱟᱦᱟᱜ ᱱᱤᱛᱚᱜ ᱤᱧ ᱫᱟᱠᱟᱭᱟ᱾ ᱟᱨ ᱥᱟᱢᱳᱥᱟᱧ ᱡᱚᱢ ᱠᱟᱜ ᱞᱟᱹᱜᱤᱫ, ᱠᱟᱡᱟᱠ ᱨᱮᱸᱜᱮᱡ ᱠᱟᱫᱤᱧᱟ, ᱯᱩᱨᱟᱹ ᱦᱮᱣ ᱞᱟᱸᱜᱟ ᱪᱟᱵᱟᱣ ᱠᱟᱱᱟ᱾ मेरे तो भी भूख लगा था ना। तो मेरे लिए बहुत अच्छा लाती है ना? हाँ। और सूजी बनाए हैं, उठो खाओ, हाँ। ᱚᱱᱮ ᱚᱱᱠᱟᱱᱟᱜ ᱮ ᱡᱚᱢ ᱫᱟ᱾ ᱟᱞᱩ ᱛᱮᱫ ᱡᱚᱢ ᱫᱟᱭ ᱜᱟᱛᱮ ᱠᱚ, ᱧᱮᱞᱮ ᱯᱮ᱾ ᱱᱚᱜᱼᱚᱭ ᱵᱤᱴᱤ ᱧᱮᱞᱮ ᱛᱤᱧ ᱯᱮ ᱜᱟᱛᱮ ᱠᱚ᱾ ᱤᱭᱩᱨᱤᱱ ᱡᱟᱸᱪ ᱫᱚ ᱵᱟᱝ ᱦᱩᱭ ᱠᱟᱱ ᱛᱟᱭᱟ ᱜᱟᱛᱮ ᱠᱚ᱾ ᱤᱭᱟᱨᱤᱝ ᱡᱟᱸᱡ ᱫᱚ ᱵᱟᱝ, ᱚᱸᱰᱮ ᱪᱤᱠᱟᱹᱧ ᱤᱭᱟᱨᱤᱝ ᱦᱚᱪᱚᱭᱮᱭᱟ ᱮᱱᱛᱮᱫ, ᱵᱟᱹᱧ ᱥᱩᱥᱩ ᱦᱚᱪᱚ ᱞᱮᱫᱮᱭᱟ᱾ ᱦᱟᱹᱜᱤᱡ ᱤᱧ ᱦᱚᱨᱚᱜ ᱟᱠᱟᱫᱮᱭᱟ ᱟᱨ ᱠᱩᱲᱤ ᱜᱤᱫᱽᱨᱟᱹ ᱫᱚ ᱚᱱᱟ ᱠᱚᱨᱮ ᱥᱩᱥᱩ ᱵᱟᱲᱟᱭ ᱛᱮ ᱜᱚᱴᱟ ᱞᱚᱦᱚᱫ ᱪᱟᱵᱟᱜᱼᱟᱭ ᱛᱚ, ᱚᱱᱟᱛᱮ ᱵᱟᱹᱧ ᱥᱩᱥᱩ ᱦᱚᱪᱚ ᱞᱮᱫᱮᱭᱟ᱾ ᱱᱤᱛᱚᱜ ᱱᱟᱦᱟᱜ ᱥᱩᱥᱩ ᱦᱚᱪᱚ ᱠᱟᱛᱮ ᱤᱧ ᱤᱫᱤ ᱦᱚᱴᱚ ᱠᱟᱜᱼᱟ᱾ बेटी, छोटे खाते हैं ना बेटी। ᱟᱨ ᱠᱷᱩᱱ ᱢᱟᱭᱟᱢ ᱡᱟᱸᱪ ᱫᱚ ᱦᱩᱭᱮᱱ ᱛᱟᱭᱟ, ᱨᱤᱯᱳᱨᱴ ᱠᱚ ᱧᱟᱢ ᱮᱱᱟ, ᱨᱟᱱ ᱠᱚᱠᱚ ᱚᱞ ᱠᱮᱫᱟ, ᱰᱟᱠᱛᱟᱨ ᱩᱫᱩᱜ ᱫᱚᱦᱲᱟ ᱟᱫᱮᱭᱟᱹᱧ᱾ ᱢᱮᱞᱮᱨᱤᱭᱟᱹ ᱩᱰᱩᱠᱮᱱ ᱛᱟᱭᱟ᱾ ᱛᱚ ᱢᱮᱞᱮᱨᱤᱭᱟᱹ ᱫᱚ ᱢᱟᱪᱷᱚᱨ ᱫᱟᱱᱤ ᱫᱚᱞᱮ ᱞᱟᱜᱟᱣᱮᱫ ᱠᱟᱱ ᱜᱮᱭᱟ ᱜᱟᱛᱮ ᱠᱚ, ᱢᱮᱞᱮᱨᱤᱭᱟᱹ ᱫᱚ ᱚᱱᱟ ᱥᱤᱠᱲᱤᱡ ᱜᱮᱨ ᱤᱭᱟᱹ ᱛᱮᱜᱮ ᱦᱩᱭᱩᱜᱼᱟ ᱛᱚ᱾ ᱟᱫᱚ ᱮᱱᱦᱚᱸ ᱥᱤᱠᱲᱤᱡ ᱱᱚᱰᱮ ᱠᱟᱡᱟᱠ ᱦᱮᱱᱟᱜ ᱠᱚᱣᱟ᱾ ᱟᱫᱚ ᱚᱱᱠᱟ ᱜᱟᱛᱮ ᱵᱟᱲᱟ ᱛᱤᱱ ᱡᱚᱠᱷᱚᱡ ᱪᱚᱠᱤᱱ ᱚᱱᱠᱟ ᱵᱟᱨᱦᱮ ᱨᱮᱞᱮ ᱛᱟᱦᱮᱱᱟ, ᱩᱱ ᱡᱚᱠᱷᱚᱡ ᱠᱚ ᱜᱮᱨᱮᱭᱟ᱾ नहीं बेटी, ये नहीं है। ᱟᱴᱮᱫ ᱨᱮᱦᱚᱸ ᱢᱟᱪᱷᱚᱨ ᱫᱟᱱᱤ ᱞᱟᱜᱟᱣ ᱠᱟᱜ, ᱚᱠᱟ ᱠᱷᱚᱡ ᱪᱚᱠᱚ ᱵᱚᱞᱚᱜ᱾ ᱢᱟᱪᱷᱚᱨ ᱫᱟᱱᱤ ᱟᱴᱮᱫ ᱨᱮᱦᱚᱸ ᱞᱟᱜᱟᱣ ᱠᱟᱜ, ᱚᱠᱟ ᱠᱷᱚᱡ ᱪᱚᱠᱚ ᱵᱚᱞᱚᱜ ᱠᱟᱱ᱾ ᱟᱨ ᱱᱚᱜᱼᱚ ᱱᱚᱝᱠᱟ ᱫᱩᱲᱩᱵ ᱵᱟᱲᱟ ᱠᱚᱜᱼᱟ ᱛᱚ, ᱩᱱ ᱡᱚᱠᱷᱚᱡ ᱥᱤᱠᱲᱤᱡ ᱠᱚ ᱜᱮᱨᱟ᱾ ᱟᱫᱚ ᱢᱤᱫᱴᱮᱡ ᱠᱚᱢᱯᱟᱣᱩᱱᱰᱟᱨ ᱮ ᱩᱱᱠᱩᱧ ᱠᱟᱱᱟ, "मच्छरदानी नहीं लगाते हैं क्या?" ᱪᱚᱞᱚ ᱛᱚᱵᱮ ᱜᱟᱛᱮ ᱠᱚ, ᱴᱷᱤᱠ ᱜᱮᱭᱟ, ᱱᱤᱛᱚᱜ ᱵᱤᱴᱤ ᱛᱤᱨᱩᱵ ᱠᱟᱱᱟ ᱥᱮ ᱪᱮᱫ ᱞᱮᱠᱟᱜ ᱠᱟᱱᱟ, ᱨᱟᱱ ᱠᱚ ᱟᱨᱚᱧ ᱧᱩ ᱦᱚᱪᱚᱭᱮᱭᱟ, ᱡᱚᱢ ᱠᱟᱜ ᱞᱟᱹᱜᱤᱫ ᱥᱟᱢᱳᱥᱟ᱾ ᱛᱚ ᱜᱟᱛᱮ ᱠᱚ, ᱦᱚᱥᱯᱤᱴᱟᱞ ᱠᱷᱚᱱ ᱦᱮᱡ ᱠᱟᱛᱮ ᱥᱟᱢᱳᱥᱟ ᱠᱚᱧ ᱡᱚᱢ ᱵᱟᱲᱟ ᱠᱮᱫᱟ᱾ ᱟᱨ ᱤᱱᱟᱹ ᱠᱟᱛᱮ ᱵᱤᱴᱤ ᱢᱤᱫ ᱜᱷᱟᱹᱲᱤᱧ ᱦᱮᱣ ᱵᱟᱲᱟ ᱠᱮᱫᱮᱭᱟ᱾ ᱟᱨ ᱡᱟᱹᱯᱤᱫ ᱠᱮᱫᱟᱭ, ᱵᱤᱴᱤ ᱱᱤᱛᱚᱜ ᱮ ᱡᱟᱹᱯᱤᱫ ᱟᱠᱟᱫ ᱜᱟᱛᱮ ᱠᱚ᱾ ᱟᱨ ᱩᱱᱤ ᱡᱟᱹᱯᱤᱫ ᱠᱮᱫ ᱠᱷᱟᱡ ᱠᱤᱪᱨᱤᱡ ᱤᱧ ᱥᱟᱯᱷᱟ ᱠᱮᱫᱟ, ᱟᱠᱵᱟᱠ, ᱟᱨ ᱪᱷᱟᱹᱛᱤᱧ ᱤᱫᱤ ᱦᱚᱴᱚ ᱠᱟᱫᱟ᱾ ᱱᱤᱛᱚᱜ ᱤᱧ ᱪᱷᱟᱹᱛᱤᱧ ᱤᱫᱤᱭᱮᱫᱟ, ᱪᱮᱠᱟᱭᱟᱢ ᱱᱤᱛᱚᱜ? ᱟᱨ ᱧᱩᱦᱩᱢ ᱱᱟ ᱜᱟᱛᱮ ᱠᱚ, 5 ᱵᱟᱡᱮᱭᱮᱱᱟ᱾ ᱟᱨ ᱥᱩᱡᱤᱧ ᱤᱥᱤᱱ ᱮᱫᱟ, ᱵᱟᱹᱵᱩᱧ ᱢᱮᱛᱟᱭ ᱠᱟᱱ ᱛᱟᱦᱮᱱᱟ, "ᱥᱩᱡᱤ ᱡᱚᱢ ᱢᱮ ᱵᱮᱴᱟ", ᱵᱟᱹᱵᱩ ᱦᱚᱸ ᱥᱩᱡᱤ ᱵᱟᱭ ᱡᱚᱢ ᱞᱮᱫᱟ᱾ ᱟᱨ ᱦᱚᱥᱯᱤᱴᱟᱞ ᱪᱟᱞᱟᱜ ᱤᱭᱟᱹᱛᱮᱧ ᱤᱥᱤᱱ ᱠᱮᱫᱟ, ᱩᱱᱤ ᱠᱩᱲᱤ ᱴᱷᱮᱱ ᱤᱧ ᱵᱟᱹᱜᱤ ᱦᱚᱴᱚᱭᱟ ᱢᱮᱱᱛᱮ᱾ ᱛᱟᱦᱟᱸ ᱩᱱᱤ ᱠᱩᱲᱤ ᱦᱚᱸᱭ ᱪᱟᱞᱟᱣ ᱮᱱᱟ, ᱵᱟᱭ ᱛᱟᱦᱮᱱ, ᱩᱱᱤ ᱦᱚᱸ ᱮᱱᱛᱮ ᱚᱲᱟᱜ ᱮ ᱪᱟᱞᱟᱣ ᱮᱱᱟ᱾ ᱟᱨᱦᱚᱸ ᱯᱟᱹᱴᱤ ᱚᱪᱩ ᱵᱤᱴᱤᱧ ᱤᱫᱤᱭᱮᱭᱟ, ᱥᱮᱛᱟᱜ ᱟᱹᱭᱩᱵ ᱥᱩᱭ ᱠᱚ ᱢᱮᱱ ᱠᱮᱫᱟ, ᱥᱮᱛᱟᱜ ᱵᱮᱞᱟ ᱟᱹᱭᱩᱵ ᱵᱮᱞᱟ ᱵᱟᱨ ᱴᱟᱭᱤᱢ ᱥᱩᱭ ᱠᱚ ᱢᱮᱱ ᱠᱟᱜᱼᱟ᱾ ᱩᱱ ᱥᱚᱢᱚᱭ ᱡᱟᱹᱱᱤᱡ ᱜᱤᱫᱽᱨᱟᱹ ᱦᱚᱲ ᱫᱚ ᱥᱤᱠᱲᱤᱡ ᱞᱟᱜᱟ ᱦᱚᱸ ᱵᱟᱭ ᱵᱟᱲᱟᱭᱟ, ᱚᱠᱟᱴᱷᱮᱡ ᱠᱚ ᱜᱮᱨᱮ ᱠᱟᱱᱟ, ᱜᱮᱨ ᱦᱟᱹᱯᱤ ᱠᱟᱫᱮᱭᱟ ᱠᱚ᱾ ᱚᱱᱟ ᱛᱮᱜᱮ ᱟᱹᱰᱤ ᱡᱟᱹᱥᱛᱤ ᱠᱚ ᱜᱮᱨ ᱟᱹᱲᱤᱥ ᱞᱮᱠᱷᱟᱡ ᱟᱫᱚᱭ ᱨᱟᱜ ᱮᱫ ᱛᱟᱦᱮᱱᱟ ᱜᱟᱛᱮ ᱠᱚ᱾ ᱟᱨ ᱱᱤᱛᱚᱜ ᱫᱚᱭ ᱡᱟᱹᱯᱤᱫ ᱟᱠᱟᱫᱟ᱾ ᱟᱫᱚ ᱛᱷᱚᱲᱟ ᱜᱟᱱ ᱢᱚᱡᱽ ᱧᱚᱜ ᱮ ᱟᱹᱭᱠᱟᱹᱣ ᱠᱮᱫᱟ, ᱥᱩᱭ ᱯᱟᱲᱟᱣ ᱵᱟᱲᱟ ᱟᱫᱮ ᱠᱷᱟᱡ, ᱚᱱᱟᱛᱮᱭ ᱡᱟᱹᱯᱤᱫ ᱠᱮᱫᱟ᱾ ᱟᱫᱚ ᱛᱚ ᱜᱟᱛᱮ ᱠᱚ, ᱵᱤᱴᱤ ᱡᱟᱹᱯᱤᱫ ᱠᱟᱜ ᱛᱟᱦᱮᱱᱟ, ᱵᱮᱨᱮᱫ ᱮᱱᱟᱭ, ᱱᱚᱜᱼᱚᱭ ᱤᱧ ᱦᱮᱣ ᱠᱟᱫᱮᱭᱟ, ᱜᱩᱸᱜᱩᱫ ᱠᱟᱱᱟᱭ, ᱢᱚᱡᱽ ᱧᱚᱜ ᱟᱹᱭᱠᱟᱹᱣ ᱫᱟ ᱥᱮ ᱵᱟᱭ ᱟᱹᱭᱠᱟᱹᱣ ᱫᱟ, ᱚᱠᱚᱭ ᱵᱟᱲᱟᱭ, ᱢᱮᱱᱠᱷᱟᱡ ᱞᱚᱞᱚ ᱫᱚ ᱱᱚᱜᱼᱚᱭ ᱠᱚᱢ ᱮᱱ ᱛᱟᱭᱟ᱾ ᱟᱨ ᱱᱤᱛᱚᱜ ᱦᱚᱥᱯᱤᱴᱟᱞ ᱪᱟᱞᱟᱜ ᱨᱮᱱᱟᱜ ᱠᱟᱱᱟ ᱜᱟᱛᱮ ᱠᱚ, ᱟᱨ ᱱᱤᱛᱚᱜ 6 ᱵᱟᱡᱮ ᱮᱱᱟ, ᱱᱮᱛᱟᱨᱟᱜ 6 ᱵᱟᱡᱮ ᱯᱮ ᱵᱟᱲᱟᱭ ᱠᱟᱱ ᱜᱮᱭᱟ ᱛᱤᱱᱟᱹᱜ ᱧᱩᱦᱩᱢᱚᱜ ᱠᱟᱱᱟ᱾ ᱟᱨ ᱱᱤᱛᱚᱜ ᱧᱮᱞᱮ ᱯᱮ ᱠᱚᱲᱟ ᱪᱮᱫ ᱞᱮᱠᱟᱭ ᱫᱟᱹᱲ ᱫᱟ, ᱟᱨ ᱧᱤᱫᱟᱹ ᱠᱟᱱᱟ᱾ ᱧᱮᱞᱮ ᱯᱮ ᱜᱟᱛᱮ ᱠᱚ, ᱠᱚᱲᱟ ᱧᱮᱞᱮ ᱯᱮ ᱠᱚᱲᱟ᱾ ᱟᱨ ᱧᱤᱫᱟᱹ ᱠᱟᱱᱟ ᱯᱩᱨᱟᱹ ᱚᱱᱮ᱾ ᱱᱤᱛᱚᱜ ᱥᱩᱭ ᱯᱟᱹᱴᱤ ᱠᱷᱚᱡ ᱟᱹᱜᱩᱭᱮᱫᱮ ᱠᱟᱱᱟ᱾ ᱛᱤᱦᱤᱧ ᱫᱚ ᱞᱮᱴ ᱧᱚᱜ ᱛᱮᱧ ᱤᱫᱤ ᱠᱮᱫᱮᱭᱟ ᱟᱥᱚᱞ ᱫᱚ᱾ ᱛᱤᱦᱤᱧ ᱜᱮ ᱦᱚᱥᱯᱤᱴᱟᱞ ᱠᱷᱚᱡ ᱞᱮ ᱩᱫᱩᱜ ᱟᱹᱜᱩ ᱠᱮᱫᱮᱭᱟᱹᱧ ᱛᱚ, ᱟᱫᱚ ᱦᱮᱡ ᱠᱟᱛᱮ ᱡᱟᱹᱯᱤᱫ ᱠᱮᱫᱟᱭ ᱟᱨ ᱫᱟᱠᱟ ᱩᱛᱩ ᱵᱟᱹᱧ ᱫᱟᱠᱟ ᱩᱛᱩ ᱟᱠᱟᱫ ᱛᱟᱦᱮᱱᱟ, ᱟᱫᱚ ᱟᱹᱰᱤ ᱞᱮᱴ, ᱯᱩᱨᱟᱹ ᱧᱩᱦᱩᱢ ᱱᱟ, ᱦᱟᱱᱮ ᱧᱤᱨ ᱵᱚᱞᱚᱭᱮᱱᱟ᱾